ᱟᱥᱟᱢ ᱯᱚᱱᱚᱛ ᱪᱤᱨᱟᱝ ᱦᱚᱱᱚᱛ ᱨᱮᱭᱟᱜ ᱫᱨᱚᱥᱴᱤ ᱢᱳᱦᱚᱱᱯᱩᱨ ᱟᱹᱛᱩ ᱨᱮ 10 ᱦᱚᱲ ᱠᱚᱣᱟᱜ ᱢᱟᱹᱡᱷᱤ ᱛᱷᱟᱱ ᱠᱚ ᱵᱮᱱᱟᱣ ᱞᱮᱫ ᱛᱟᱦᱮᱱᱟ᱾ ᱢᱮᱱᱠᱷᱟᱱ ᱯᱮ ᱯᱩᱱ ᱥᱮᱨᱢᱟ ᱦᱩᱭᱩᱜ ᱠᱟᱱ ᱨᱮᱦᱚᱸ ᱚᱱᱟ ᱢᱟᱹᱡᱷᱤ ᱛᱷᱟᱱ ᱨᱮ ᱵᱟᱝ ᱠᱚ ᱵᱚᱸᱜᱟ ᱵᱩᱨᱩᱭᱮᱫᱟ᱾ ᱟᱨ ᱚᱱᱟᱛᱮ ᱚᱱᱟ ᱢᱟᱹᱡᱷᱤ ᱛᱷᱟᱱ ᱫᱚ ᱢᱤᱫᱴᱟᱝ ᱜᱚᱜᱚ ᱦᱚᱲ ᱟᱡᱟᱜ ᱱᱤᱡᱮᱨᱟᱜ ᱵᱮᱵᱷᱟᱨ ᱞᱟᱹᱜᱤᱫ ᱛᱮ ᱚᱱᱟ ᱠᱟᱹᱢᱤ ᱨᱮᱭ ᱞᱟᱜᱟᱣ ᱮᱫᱟ᱾ ᱪᱤᱨᱟᱝ ᱦᱚᱱᱚᱛ ᱨᱮ ᱫᱮᱣᱥᱨᱤ ᱢᱳᱦᱚᱱᱯᱩᱨ ᱥᱟᱱᱛᱟᱲ ᱟᱛᱳ ᱢᱮᱱᱟᱜ ᱟᱠᱟᱫᱟ᱾ ᱚᱱᱟ ᱟᱛᱳ ᱴᱚᱴᱷᱟ ᱨᱮᱫᱚ ᱟᱹᱰᱤ ᱜᱟᱱ ᱜᱮ ᱟᱨᱦᱚᱸ ᱥᱟᱱᱛᱟᱲ ᱟᱛᱳ ᱠᱚ ᱢᱮᱱᱟᱜ ᱟᱠᱟᱫᱟ ᱟᱨ ᱵᱷᱮᱜᱟᱨ ᱵᱷᱮᱜᱟᱨ ᱟᱛᱳ ᱨᱮᱱ ᱢᱟᱹᱡᱷᱤ ᱵᱟᱵᱟ ᱦᱚᱸᱠᱚ ᱵᱷᱮᱜᱟᱨ ᱵᱷᱮᱜᱟᱨ ᱜᱮᱭᱟ᱾ ᱢᱮᱱᱠᱷᱟᱱ ᱡᱷᱚᱛᱚ ᱟᱛᱳ ᱨᱮᱱ ᱢᱟᱹᱡᱷᱤ ᱵᱟᱵᱟ ᱥᱮᱨᱢᱟ ᱯᱩᱨᱟᱹᱣ ᱨᱮ ᱢᱤᱫᱴᱟᱝ ᱵᱚᱸᱜᱟ ᱵᱩᱨᱩ ᱞᱟᱹᱜᱤᱫ ᱛᱮ ᱡᱩᱢᱤᱫ ᱠᱟᱛᱮ ᱡᱷᱚᱛᱚ ᱦᱚᱲ ᱛᱮ ᱢᱤᱫᱴᱟᱝ ᱢᱟᱹᱡᱷᱤ ᱛᱷᱟᱱ ᱠᱚ ᱛᱮᱭᱟᱨ ᱟᱠᱟᱫᱟ᱾ ᱟᱛᱳ ᱦᱚᱲ ᱠᱚᱢᱟ ᱵᱷᱮᱜᱟᱨ ᱵᱷᱮᱜᱟᱨ ᱢᱟᱹᱡᱷᱤ ᱛᱷᱟᱱ ᱨᱮᱠᱚ ᱵᱚᱸᱜᱟ ᱵᱩᱨᱩᱜ ᱠᱟᱱ ᱜᱮ, ᱮᱱ ᱨᱮᱦᱚᱸ ᱡᱷᱚᱛᱚ ᱦᱚᱲ ᱥᱮ ᱡᱷᱚᱛᱚ ᱢᱟᱹᱡᱷᱤ ᱵᱟᱵᱟ ᱡᱟᱣᱨᱟ ᱠᱟᱛᱮ ᱡᱟᱛᱮ ᱢᱤᱫᱴᱟᱝ ᱢᱟᱹᱡᱷᱤ ᱛᱷᱟᱱ ᱨᱮᱠᱚ ᱵᱚᱸᱜᱟ ᱵᱩᱨᱩ ᱫᱟᱲᱮᱭᱟᱜ ᱢᱟ, ᱚᱱᱟ ᱠᱷᱟᱹᱛᱤᱨ ᱚᱱᱟ ᱢᱟᱹᱡᱷᱤ ᱛᱷᱟᱱ ᱫᱚᱠᱚ ᱛᱮᱭᱟᱨ ᱞᱮᱫᱼᱟ᱾ ᱢᱮᱱᱠᱷᱟᱱ ᱚᱱᱟ ᱢᱟᱹᱡᱷᱤ ᱛᱷᱟᱱ ᱛᱮᱭᱟᱨ ᱠᱟᱛᱮ ᱫᱚ ᱯᱮ ᱯᱩᱱ ᱥᱮᱨᱢᱟ ᱦᱩᱭᱩᱜ ᱠᱟᱱᱟ, ᱱᱤᱛ ᱨᱮᱦᱚᱸ ᱚᱱᱟ ᱢᱟᱹᱡᱷᱤ ᱛᱷᱟᱱ ᱚᱲᱟᱜ ᱨᱮᱫᱚ ᱵᱟᱝ ᱠᱚ ᱵᱚᱸᱜᱟ ᱵᱩᱨᱩ ᱞᱮᱜᱟᱣ ᱠᱟᱫᱟ᱾ ᱟᱨ ᱱᱚᱜᱼᱚᱭ ᱧᱮᱞᱚᱜ ᱠᱟᱱ ᱟᱢ ᱫᱮᱭᱟ ᱥᱮᱫ, ᱱᱚᱣᱟ ᱫᱚ ᱪᱮᱫ ᱚᱲᱟᱜ ᱠᱟᱱᱟ? ᱢᱟᱹᱡᱷᱤ ᱢᱚᱱᱫᱤᱨ ᱢᱮᱱᱛᱮᱠᱚ ᱵᱮᱱᱟᱣ ᱠᱟᱫᱟ᱾ ᱢᱟᱹᱡᱷᱤ ᱢᱚᱱᱫᱤᱨ ᱢᱮᱱᱛᱮᱠᱚ ᱵᱮᱱᱟᱣ ᱠᱟᱫᱟ, ᱟᱫᱚ ᱛᱮᱦᱮᱧ ᱫᱷᱟᱹᱵᱤᱡ ᱪᱮᱫ ᱦᱚᱸ ᱵᱟᱝ ᱦᱩᱭ ᱠᱟᱱᱟ᱾ ᱟᱫᱚ ᱢᱮᱨᱚᱢᱤᱧ ᱛᱚᱞ ᱵᱟᱲᱟᱭᱮᱫ ᱠᱚᱣᱟ᱾ ᱚᱠᱚᱭ ᱵᱟᱰᱟᱭ ᱮᱱᱛᱮᱫ, ᱵᱟᱹᱧ ᱞᱟᱹᱭ ᱫᱟᱲᱮᱭᱟᱜ ᱠᱟᱱ, ᱤᱧ ᱦᱚᱸ ᱵᱟᱹᱧ ᱪᱟᱞᱟᱣ ᱞᱮᱜᱟᱣ ᱠᱟᱱᱟ᱾ ᱟᱨ ᱮᱱᱛᱮᱫ ᱵᱟᱞᱮ ᱵᱚᱸᱜᱟ ᱵᱩᱨᱩᱜ ᱠᱟᱱᱟ ᱡᱟᱹᱱᱤᱡ ᱵᱟᱝ, ᱡᱟᱭᱜᱟ ᱢᱟ ᱵᱟᱹᱱᱩᱜ ᱜᱮ᱾ ᱡᱟᱭᱜᱟ ᱢᱟ ᱱᱚᱸᱰᱮ ᱠᱚ ᱵᱮᱱᱟᱣ ᱟᱠᱟᱫ, ᱱᱚᱸᱰᱮ ᱞᱤᱧ ᱟᱲᱟᱜ ᱠᱟᱫᱟ᱾ ᱛᱮᱦᱮᱧ ᱫᱷᱟᱹᱵᱤᱡ 1 ᱴᱟᱠᱟ ᱜᱟᱱ ᱯᱚᱭᱥᱟ ᱦᱚᱸ ᱵᱟᱹᱧ ᱧᱮᱞ ᱠᱟᱫᱟ, ᱪᱮᱫ ᱦᱚᱸ ᱵᱟᱝ᱾ ᱱᱤᱛᱚᱜ ᱨᱟᱺᱰᱤᱭᱮᱱᱟᱹᱧ ᱠᱟᱹᱢᱤ ᱡᱟᱭᱜᱟ ᱨᱮ᱾ ᱱᱚᱣᱟ ᱫᱚ ᱟᱢᱟᱜ ᱦᱟᱥᱟ ᱨᱮᱜᱮ ᱠᱚ ᱵᱮᱱᱟᱣ ᱟᱠᱟᱫᱼᱟ? ᱦᱮᱸ, ᱤᱧᱟᱹᱜ ᱦᱟᱥᱟ ᱠᱟᱱᱟ᱾ ᱦᱚᱸᱜᱼᱚᱭ ᱦᱟᱱᱟ ᱴᱟᱹᱴᱤ ᱠᱷᱚᱱ ᱱᱚᱛᱮ ᱫᱚ ᱤᱧᱟᱹᱜ ᱠᱟᱱᱟ᱾ ᱟᱯᱮ ᱴᱚᱞᱟ ᱨᱮᱱ ᱠᱚ ᱵᱮᱱᱟᱣ ᱟᱠᱟᱫᱼᱟ? ᱨᱟᱡᱚᱜ ᱠᱟᱱᱟ ᱱᱚᱣᱟ ᱢᱳᱦᱚᱱᱯᱩᱨ ᱨᱮᱱ ᱫᱚ ᱜᱚᱴᱟ ᱨᱮᱱ ᱛᱮᱜᱮ᱾ ᱱᱚᱣᱟ ᱢᱳᱦᱚᱱᱯᱩᱨ ᱨᱮᱱ ᱫᱚ ᱡᱚᱛᱚ ᱦᱚᱲ ᱛᱮᱜᱮ ᱠᱚ ᱵᱮᱱᱟᱣ ᱟᱠᱟᱫᱟ᱾ ᱟᱨ ᱵᱮᱱᱟᱣ ᱠᱟᱛᱮ ᱱᱤᱛᱚᱜ ᱫᱚ ᱱᱚᱰᱮ ᱫᱚ ᱵᱟᱠᱚ ᱵᱚᱸᱜᱟ ᱵᱩᱨᱩᱭᱮᱫᱟ? ᱵᱟᱝ, ᱵᱟᱠᱚ ᱦᱮᱡ ᱟᱠᱟᱱ ᱛᱮ᱾ ᱩᱱᱟᱹᱜ ᱫᱤᱱ ᱠᱷᱚᱱ ᱵᱟᱠᱚ ᱦᱮᱡ ᱟᱠᱟᱱᱟ᱾ ᱟᱫᱚ ᱚᱠᱟ ᱨᱮᱠᱚ ᱵᱚᱸᱜᱟ ᱵᱩᱨᱩᱜ ᱠᱟᱱᱟ ᱛᱚᱵᱮ? ᱚᱠᱚᱭ ᱵᱟᱲᱟᱭ ᱚᱠᱟ ᱨᱮ ᱵᱟᱝ ᱠᱚ ᱵᱚᱸᱜᱟ ᱵᱩᱨᱩᱜ ᱠᱟᱱ, ᱤᱧ ᱦᱚᱸ ᱚᱱᱟ ᱨᱮᱭᱟᱜ ᱠᱷᱚᱵᱚᱨ ᱫᱚ ᱵᱟᱹᱧ ᱧᱟᱢ ᱟᱠᱟᱫᱟ᱾ ᱤᱧ ᱦᱚᱸ ᱱᱩᱠᱩ ᱴᱷᱮᱡ ᱜᱤᱧ ᱠᱟᱹᱢᱤ ᱵᱟᱲᱟᱭᱮᱫᱟ, ᱩᱱᱠᱩ ᱴᱷᱮᱡ ᱜᱤᱧ ᱠᱟᱹᱢᱤ ᱠᱟᱛᱮ ᱟᱹᱥᱩᱞ ᱵᱟᱲᱟᱜ ᱠᱟᱱᱟ᱾ ᱟᱛᱳ ᱦᱚᱲᱟᱜ ᱞᱟᱹᱭ, ᱚᱱᱟ ᱢᱟᱹᱡᱷᱤ ᱛᱷᱟᱱ ᱫᱚ ᱟᱹᱰᱤ ᱟᱭᱢᱟ ᱫᱤᱱ ᱨᱮᱠᱚ ᱛᱮᱭᱟᱨ ᱞᱮᱫᱼᱟ᱾ ᱤᱱᱟᱹ ᱴᱚᱴᱷᱟ ᱨᱮᱱ ᱡᱟᱦᱟᱸ 10 ᱢᱟᱹᱡᱷᱤ ᱢᱮᱱᱟᱜ ᱟᱠᱟᱫ ᱠᱚ, ᱥᱟᱱᱟᱢ ᱠᱚᱜᱮ ᱡᱟᱛᱮ ᱢᱤᱫ ᱴᱷᱟᱝ ᱠᱚ ᱡᱟᱣᱨᱟ ᱫᱟᱲᱮᱭᱟᱜ ᱢᱟ ᱥᱮᱨᱢᱟ ᱵᱷᱳᱨ ᱨᱮ, ᱟᱨ ᱚᱱᱟ ᱢᱟᱹᱡᱷᱤ ᱛᱷᱟᱱ ᱨᱮᱠᱚ ᱵᱚᱸᱜᱟ ᱵᱩᱨᱩᱭᱟ, ᱢᱮᱱᱠᱷᱟᱱ ᱱᱤᱛ ᱨᱮᱦᱚᱸ ᱵᱟᱝ ᱠᱚ ᱵᱚᱸᱜᱟ ᱵᱩᱨᱩ ᱟᱠᱟᱫᱟ᱾ ᱵᱮᱱᱟᱣ ᱠᱟᱛᱮ ᱫᱚ ᱟᱹᱰᱤ ᱟᱭᱢᱟ ᱫᱤᱱ ᱜᱮ ᱦᱩᱭ ᱟᱠᱟᱱᱟ᱾ ᱚᱱᱟ ᱟᱛᱳ ᱨᱮᱱ ᱜᱚᱜᱚ ᱦᱚᱲ ᱫᱚ ᱡᱟᱦᱟᱱᱟᱜ ᱵᱟᱝ ᱦᱩᱫᱤᱥ ᱠᱟᱛᱮ ᱩᱱᱤ ᱫᱚ ᱚᱱᱟ ᱵᱮᱱᱟᱣ ᱟᱠᱟᱫ ᱢᱟᱹᱡᱷᱤ ᱢᱩᱱᱫᱤᱞ ᱨᱮ ᱟᱡᱟᱜ ᱠᱟᱹᱢᱤ ᱞᱮᱠᱟᱛᱮᱭ ᱵᱮᱵᱚᱦᱟᱨᱮᱫ ᱠᱟᱱᱟ᱾ ᱚᱠᱟ ᱫᱚ ᱢᱮᱨᱚᱢ ᱵᱷᱤᱰᱤ ᱠᱚᱭ ᱛᱚᱞᱮᱫ ᱠᱚᱣᱟ, ᱚᱠᱟ ᱫᱚ ᱥᱟᱦᱟᱱ ᱥᱟᱠᱟᱢ ᱠᱚᱭ ᱫᱚᱦᱚᱭᱮᱫ ᱠᱟᱱᱟ, ᱟᱨ ᱚᱠᱟ ᱫᱚ ᱧᱮᱞᱚᱜ ᱠᱟᱱᱟ ᱚᱱᱟ ᱢᱟᱹᱡᱷᱤ ᱛᱷᱟᱱ ᱚᱲᱟᱜ ᱡᱟᱦᱟᱸ ᱠᱚ ᱵᱮᱱᱟᱣ ᱟᱠᱟᱫ, ᱚᱱᱟ ᱨᱮᱫᱚ ᱜᱤᱫᱽᱨᱟᱹ ᱠᱚ ᱠᱷᱮᱞ ᱵᱟᱲᱟᱭ ᱠᱟᱱᱟ᱾ ᱱᱤᱭᱟᱹ ᱮᱨᱤᱭᱟ ᱨᱮᱱᱟᱜ ᱠᱟᱱᱟ᱾ ᱵᱚᱸᱜᱟ ᱵᱩᱨᱩ ᱦᱩᱭᱩᱜ ᱠᱟᱱ ᱜᱮᱭᱟ ᱱᱚᱰᱮ? ᱵᱟᱝ ᱦᱩᱭᱩᱜ ᱠᱟᱱᱟ ᱮᱱᱛᱮᱫ᱾ ᱪᱮᱫᱟᱜ ᱟᱫᱚ? ᱪᱮᱫ ᱵᱟᱝ, ᱵᱟᱠᱚ ᱜᱩᱨᱩᱛᱛᱚᱣᱟᱜ ᱠᱟᱱ᱾ ᱠᱷᱟᱹᱞᱤ ᱠᱚ ᱵᱮᱱᱟᱣ ᱠᱟᱜᱼᱟ, ᱠᱷᱟᱹᱞᱤᱧ ᱵᱟᱲᱟᱭᱟ ᱱᱚᱣᱟ ᱫᱚ ᱢᱟᱹᱡᱷᱤ ᱢᱚᱱᱫᱤᱨ ᱠᱟᱱᱟ ᱵᱚᱞᱮ, ᱱᱤᱭᱟᱹ ᱮᱨᱤᱭᱟ ᱨᱮᱱᱟᱜ᱾ ᱛᱤᱱᱟᱹᱜ ᱴᱚᱞᱟ ᱨᱮᱭᱟᱜ ᱛᱮ? ᱜᱚᱴᱟ ᱱᱚᱣᱟ ᱢᱳᱦᱚᱱᱯᱩᱨ ᱨᱮ ᱱᱤᱭᱟᱹ ᱮᱨᱤᱭᱟ ᱛᱤᱱᱟᱹᱜ ᱠᱟᱱᱟ, ᱱᱚᱣᱟ ᱮᱨᱤᱭᱟ ᱨᱮᱱᱟᱜ ᱧᱩᱛᱩᱢ ᱛᱮᱠᱚ ᱵᱮᱱᱟᱣ ᱠᱟᱜᱼᱟ᱾ ᱚᱱᱩᱢᱟᱱ ᱛᱤᱱᱟᱹᱜ ᱜᱟᱱ ᱴᱚᱞᱟ ᱨᱮ? ᱴᱚᱞᱟ ᱵᱟᱝ ᱛᱤᱱᱟᱹᱜ ᱜᱟᱱ ᱦᱩᱭᱩᱜ ᱠᱟᱱᱟ? ᱴᱚᱞᱟ ᱦᱚᱸ ᱮᱱᱛᱮᱫ ᱦᱟᱸᱰᱮ ᱱᱟᱰᱮ ᱜᱮᱭᱟ, ᱟᱫᱚ ᱪᱤᱠᱟᱹᱛᱮᱢ ᱵᱩᱡᱷᱟᱹᱣᱟ? ᱦᱮᱸ, ᱱᱤᱭᱟᱹ ᱮᱨᱤᱭᱟ ᱨᱮᱢᱟ ᱵᱟᱝ, ᱦᱟᱱᱛᱮ ᱨᱮᱦᱚᱸ ᱪᱮᱛᱟᱱ ᱥᱮᱫ ᱨᱮ ᱦᱮᱱᱟᱜ ᱠᱚᱣᱟ, ᱯᱚᱪᱷᱤᱢ ᱱᱟᱠᱷᱟ ᱨᱮᱦᱚᱸ ᱦᱮᱱᱟᱜ ᱠᱚᱣᱟ᱾ ᱟᱫᱚ ᱛᱚ ᱱᱩᱠᱩ ᱫᱚ ᱚᱠᱟ ᱨᱮᱠᱚ ᱵᱚᱸᱜᱟ ᱵᱩᱨᱩᱜ ᱠᱟᱱᱟ? ᱩᱱᱠᱩ ᱫᱚ ᱱᱤᱡᱮ ᱱᱤᱡᱮ ᱢᱟᱹᱡᱷᱤ ᱢᱟᱹᱡᱷᱤ ᱠᱚ ᱵᱚᱸᱜᱟ ᱵᱩᱨᱩᱜ ᱠᱟᱱᱟ᱾ ᱟᱨ ᱱᱚᱣᱟ ᱦᱚᱸᱪᱚ ᱢᱟᱹᱡᱷᱤ ᱛᱷᱟᱱ ᱠᱟᱱᱟ? ᱢᱟᱹᱡᱷᱤ ᱛᱷᱟᱱ ᱠᱟᱱ ᱜᱮᱭᱟ ᱱᱚᱣᱟ ᱫᱚ ᱮᱱᱛᱮᱫ᱾ ᱨᱟᱡᱽᱡᱚ ᱮᱨᱤᱭᱟ ᱨᱮᱱᱟᱜ ᱠᱟᱱᱟ, ᱱᱤᱭᱟᱹ ᱮᱨᱤᱭᱟ ᱨᱮᱱᱟᱜ ᱨᱟᱡᱽᱡᱚ ᱛᱮᱠᱚ ᱢᱮᱱ ᱛᱮᱠᱚ ᱵᱚᱸᱜᱟ ᱵᱩᱨᱩ ᱢᱟ ᱵᱟᱠᱚ ᱵᱚᱸᱜᱟ, ᱦᱚᱸᱜᱼᱚᱭ ᱮᱱᱛᱮᱫ ᱜᱩᱨᱩᱛᱛᱚ ᱜᱮ ᱵᱟᱠᱚ ᱞᱟᱜᱟᱣ ᱠᱟᱜᱼᱟ, ᱟᱫᱚ ᱪᱤᱠᱟᱹᱛᱮ ᱮᱱᱛᱮᱫ ᱵᱚᱸᱜᱟ ᱵᱩᱨᱩ ᱫᱚ ᱦᱩᱭᱩᱜᱼᱟ? ᱟᱫᱚ ᱢᱟᱹᱡᱷᱤ ᱛᱷᱟᱱ ᱨᱮ ᱵᱟᱠᱚ ᱵᱚᱸᱜᱟ ᱵᱩᱨᱩ ᱠᱷᱟᱱ ᱴᱚᱞᱟ ᱪᱤᱠᱟᱹᱛᱮ ᱠᱮᱴᱮᱡᱚᱜᱼᱟ? ᱪᱮᱫ ᱞᱮᱠᱟ ᱛᱮᱠᱚ ᱠᱮᱴᱮᱡ ᱮᱫᱟ? ᱱᱤᱡᱮ ᱱᱤᱡᱮ ᱴᱚᱞᱟ, ᱟᱭᱢᱟ ᱴᱚᱞᱟᱜᱼᱟ, ᱟᱭᱢᱟ ᱢᱟᱹᱡᱷᱤᱜ ᱟᱠᱚ, ᱚᱱᱟᱛᱮ ᱱᱤᱡᱮ ᱱᱤᱡᱮ ᱠᱚ, ᱱᱤᱡᱮ ᱱᱤᱡᱮ ᱢᱟᱹᱡᱷᱤ ᱢᱚᱱᱫᱤᱨ ᱨᱮᱜᱮ ᱡᱟᱹᱱᱤᱡ ᱠᱚ ᱥᱟᱢᱵᱲᱟᱜ ᱠᱟᱱ ᱛᱮᱠᱚ ᱵᱟᱠᱚ ᱜᱩᱨᱩᱛᱛᱚᱣᱟᱜ ᱠᱟᱱᱟ᱾ ᱱᱚᱣᱟ ᱫᱚ ᱮᱱᱛᱮᱫ ᱮᱨᱤᱭᱟ ᱨᱮᱱᱟᱜ ᱠᱟᱱᱛᱮ ᱵᱟᱠᱚ ᱞᱚᱠᱠᱷᱚᱭᱮᱫᱟ, ᱵᱟᱠᱚ ᱜᱩᱨᱩᱛᱛᱚᱜ ᱠᱟᱱᱟ᱾ ᱟᱛᱳ ᱨᱮᱱ ᱦᱚᱲ ᱟᱨᱦᱚᱸ ᱠᱚ ᱞᱟᱹᱭ ᱟᱠᱟᱫᱟ, ᱚᱱᱟ ᱢᱟᱹᱡᱷᱤ ᱛᱷᱟᱱ ᱵᱮᱱᱟᱣ ᱠᱟᱛᱮ ᱱᱩᱱᱟᱹᱜ ᱫᱤᱱ ᱦᱩᱭᱮᱱᱟ, ᱢᱮᱱᱠᱷᱟᱱ ᱢᱤᱫ ᱦᱚᱲ ᱦᱚᱸ ᱟᱨ ᱚᱱᱟ ᱢᱟᱹᱡᱷᱤ ᱛᱷᱟᱱ ᱡᱟᱦᱟᱸ ᱠᱚ ᱵᱮᱵᱚᱦᱟᱨᱟ, ᱚᱠᱟ ᱚᱠᱛᱚ ᱠᱚ ᱵᱚᱸᱜᱟ ᱵᱩᱨᱩᱭᱟ, ᱚᱱᱟ ᱞᱟᱹᱜᱤᱫ ᱚᱠᱚᱭ ᱦᱚᱸ ᱵᱟᱝ ᱠᱚ ᱩᱰᱩᱠ ᱦᱤᱡᱩᱜ ᱠᱟᱱᱟ ᱥᱮ ᱵᱟᱝ ᱠᱚ ᱨᱚᱲ ᱥᱚᱫᱚᱨ ᱟᱠᱟᱫᱟ᱾ ᱢᱟᱹᱡᱷᱤ ᱛᱷᱟᱱ ᱵᱮᱲᱦᱟᱭ ᱛᱮᱫᱚ ᱜᱟᱡᱟᱲ ᱛᱮ ᱯᱮᱨᱮᱡ ᱟᱠᱟᱱᱟ᱾ ᱢᱟᱹᱡᱷᱤ ᱛᱷᱟᱱ ᱨᱮᱭᱟᱜ ᱡᱟᱦᱟᱸ ᱢᱚᱱᱫᱤᱨ ᱠᱚ ᱛᱮᱭᱟᱨ ᱟᱠᱟᱫ, ᱚᱸᱡᱽᱨᱟ ᱛᱮ ᱯᱮᱨᱮᱡ ᱟᱠᱟᱱᱟ᱾ ᱢᱮᱱᱠᱷᱟᱱ ᱚᱱᱟ ᱠᱚ ᱨᱮᱭᱟᱜ ᱫᱮᱠᱷᱥᱩᱱ ᱞᱟᱹᱜᱤᱫ ᱛᱮ ᱥᱮ ᱥᱟᱯᱷᱟ ᱫᱚᱦᱚᱭ ᱞᱟᱹᱜᱤᱫ ᱛᱮ ᱚᱠᱚᱭ ᱦᱚᱸ ᱵᱟᱝ ᱠᱚ ᱜᱚᱨᱚᱡᱟᱜ ᱠᱟᱱᱟ᱾ ᱩᱱᱤᱭᱟᱜ ᱠᱟᱛᱷᱟ ᱨᱮ ᱟᱨᱦᱚᱸ ᱵᱟᱰᱟᱭᱚᱜ ᱠᱟᱱᱟ, ᱵᱷᱮᱜᱟᱨ ᱵᱷᱮᱜᱟᱨ ᱟᱛᱳ ᱨᱮᱱ ᱦᱚᱲ ᱫᱚ ᱵᱷᱮᱜᱟᱨ ᱵᱷᱮᱜᱟᱨ ᱢᱟᱹᱡᱷᱤ ᱛᱷᱟᱱ ᱡᱟᱦᱟᱸ ᱢᱮᱱᱟᱜ ᱛᱟᱠᱚᱣᱟ, ᱚᱱᱟ ᱠᱚᱨᱮ ᱵᱚᱸᱜᱟ ᱵᱩᱨᱩ ᱠᱟᱛᱮ ᱜᱮ ᱟᱛᱳ ᱴᱚᱞᱟ ᱫᱚᱠᱚ ᱥᱟᱢᱵᱲᱟᱣᱮᱫ ᱠᱟᱱᱟ᱾ ᱟᱨ ᱱᱤᱱᱟᱹᱜ ᱫᱤᱱ ᱢᱟᱲᱟᱝ ᱨᱮ 10 ᱢᱟᱹᱡᱷᱤ ᱢᱤᱞᱟᱹᱣ ᱠᱟᱛᱮ ᱡᱟᱦᱟᱸ ᱢᱟᱹᱡᱷᱤ ᱛᱷᱟᱱ ᱠᱚ ᱛᱮᱭᱟᱨ ᱟᱠᱟᱫ, ᱚᱱᱟ ᱨᱮᱫᱚ ᱚᱠᱚᱭ ᱦᱚᱸ ᱵᱟᱝ ᱠᱚ ᱢᱮᱫ ᱞᱩᱛᱩᱨᱟᱜ ᱠᱟᱱᱟ᱾ ᱱᱤᱛ ᱫᱚ ᱚᱱᱟ ᱢᱟᱹᱡᱷᱤ ᱛᱷᱟᱱ ᱟᱹᱰᱤ ᱦᱟᱞᱮ ᱰᱷᱟᱞᱮ ᱨᱮᱜᱮ ᱢᱮᱱᱟᱜ ᱟᱠᱟᱫᱟ᱾ ᱟᱥᱟᱢ ᱠᱷᱚᱱ ᱚᱨᱡᱩᱱ ᱴᱩᱰᱩᱣᱟᱜ ᱨᱤᱯᱳᱨᱴ, ᱴᱨᱟᱭᱤᱵᱽ ᱴᱤᱵᱷᱤ᱾